ᱜᱟᱛᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱢᱟᱹᱱ ᱥᱟᱞᱠᱷᱟᱱ ᱢᱩᱨᱢᱩ ᱟᱹᱭᱩᱨ ᱛᱮ ᱥᱟᱱᱛᱟᱞᱤ ᱨᱟᱡᱽ ᱯᱟᱹᱨᱥᱤ ᱞᱟᱹᱜᱤᱫ ᱛᱮ 30 ᱮᱯᱨᱤᱞ 2022 ᱨᱟᱸᱪᱤ ᱪᱟᱞᱟᱜ ᱠᱟᱛᱷᱟᱭ ᱢᱮᱱ ᱦᱚᱪᱚ ᱟᱠᱟᱫᱟ᱾ ᱥᱟᱨᱱᱟ ᱫᱷᱚᱨᱚᱢ ᱠᱚᱞᱚᱢ ᱠᱳᱰ ᱧᱟᱢ ᱞᱟᱹᱜᱤᱫ ᱛᱮ 30 ᱡᱩᱱ 2022 ᱫᱤᱞᱞᱤ ᱪᱟᱞᱟᱜ ᱠᱟᱛᱷᱟ ᱦᱚᱸᱭ ᱢᱮᱱ ᱦᱚᱪᱚ ᱟᱠᱟᱫᱟ᱾ ᱨᱟᱸᱪᱤ ᱪᱚᱞᱚ ᱟᱨ ᱫᱤᱞᱞᱤ ᱪᱚᱞᱚ ᱠᱟᱛᱷᱟ ᱤᱫᱤ ᱠᱟᱛᱮ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱵᱟᱪᱷᱟᱣ ᱧᱟᱢ ᱠᱩᱠᱞᱤ ᱛᱮᱞᱟᱭ ᱥᱟᱯᱲᱟᱣ ᱠᱮᱫᱟ᱾ ᱠᱩᱠᱞᱤ ᱠᱚᱨᱮ ᱥᱮ ᱟᱹᱭᱟᱹᱛ ᱥᱮ ᱟᱹᱲᱟᱹ ᱠᱚᱨᱮ ᱡᱟᱦᱟᱱᱟᱜ ᱦᱤᱲᱤᱡ ᱥᱮ ᱥᱟᱡᱮᱥᱚᱱ ᱠᱚ ᱛᱟᱦᱮᱱ ᱠᱷᱟᱱ ᱠᱚᱢᱮᱱᱴ ᱠᱟᱛᱮ ᱯᱮ ᱵᱟᱲᱟᱭ ᱧᱟᱢ ᱦᱚᱪᱚᱧᱟ᱾ ᱟᱨ ᱦᱮᱸ, ᱞᱟᱛᱟᱨ ᱨᱮ ᱢᱮᱱᱟᱜ ᱟᱠᱟᱫ ᱰᱮᱥᱠᱨᱤᱯᱥᱚᱱ ᱵᱚᱠᱥ ᱨᱮᱦᱚᱸ ᱞᱤᱝᱠ ᱮᱢ ᱢᱮᱱᱟᱜ ᱟᱠᱟᱫᱟ, ᱚᱸᱰᱮ ᱠᱷᱚᱱ ᱦᱚᱸᱯᱮ ᱧᱮᱞ ᱫᱟᱲᱮᱭᱟᱜ ᱛᱟᱵᱚᱱᱟ᱾ ᱟᱫᱚ ᱵᱟᱝ ᱵᱤᱞᱚᱢ ᱠᱟᱛᱮ ᱢᱟ ᱛᱚᱵᱮ ᱵᱚᱱ ᱫᱤᱞᱞᱤ ᱪᱚᱞᱚ, ᱱᱚᱣᱟ ᱠᱟᱛᱷᱟ ᱫᱚ ᱚᱠᱚᱭᱮ ᱢᱮᱱ ᱦᱚᱪᱚ ᱟᱠᱟᱫᱟ? ᱥᱩᱢᱤᱛᱨᱟ ᱢᱩᱨᱢᱩ, ᱥᱤᱵᱩ ᱥᱚᱨᱮᱱ, ᱨᱩᱯᱪᱟᱸᱫᱽ ᱢᱩᱨᱢᱩ, ᱥᱟᱞᱠᱷᱟᱱ ᱢᱩᱨᱢᱩ᱾ 30 ᱮᱯᱨᱤᱞ ᱨᱮᱫᱚ ᱨᱟᱸᱪᱤ ᱪᱚᱞᱚ, 30 ᱡᱩᱱ ᱨᱮᱫᱚ ᱫᱤᱞᱞᱤ ᱪᱚᱞᱚ, 30 ᱮᱯᱨᱤᱞ ᱨᱮᱫᱚ ᱨᱟᱸᱪᱤ ᱪᱚᱞᱚ, 30 ᱡᱩᱱ ᱨᱮᱫᱚ ᱫᱤᱞᱞᱤ ᱪᱚᱞᱚ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱥᱟᱞᱠᱷᱟᱱ ᱢᱩᱨᱢᱩᱭ ᱢᱮᱱ ᱦᱚᱪᱚ ᱟᱠᱟᱫᱟ᱾ ᱥᱟᱞᱠᱷᱟᱱ ᱢᱩᱨᱢᱩ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱛᱮ ᱚᱠᱟᱨᱮ ᱪᱟᱞᱟᱜ ᱮ ᱢᱮᱱ ᱦᱚᱪᱚ ᱟᱠᱟᱫᱟ? ᱨᱟᱸᱪᱤ ᱨᱮ, ᱡᱷᱟᱲᱠᱷᱚᱸᱰ ᱨᱮ, ᱫᱤᱞᱞᱤ ᱨᱮ, ᱚᱠᱟ ᱨᱮᱦᱚᱸ ᱵᱟᱝᱟ᱾ ᱟᱹᱭᱩᱨᱤᱭᱟᱹ ᱢᱮᱱᱟᱭ ᱥᱟᱞᱠᱷᱟᱱ ᱢᱩᱨᱢᱩ, ᱥᱟᱶᱨᱮ ᱢᱮᱱᱟᱭ ᱥᱩᱢᱤᱛᱨᱟ ᱢᱩᱨᱢᱩ, ᱢᱩᱞᱩ ᱪᱟᱸᱫᱚ ᱞᱮᱠᱟ, ᱡᱤᱣᱤᱫ ᱵᱚᱸᱜᱟ ᱞᱮᱠᱟ, ᱢᱟᱨᱟᱝ ᱵᱩᱨᱩ ᱞᱮᱠᱟ, ᱡᱟᱦᱮᱨ ᱟᱭᱳ ᱞᱮᱠᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱫᱤᱞᱞᱤ ᱨᱮ᱾ ᱥᱟᱞᱠᱷᱟᱱ ᱢᱩᱨᱢᱩᱣᱟᱜ ᱟᱹᱭᱩᱨ ᱛᱮ ᱫᱤᱞᱞᱤ ᱫᱚ ᱪᱮᱫ ᱠᱷᱟᱹᱛᱤᱨ ᱵᱚᱱ ᱪᱟᱞᱟᱜᱼᱟ? ᱢᱤᱫᱩᱱ ᱠᱷᱟᱹᱛᱤᱨ? ᱥᱟᱨᱱᱟ ᱫᱷᱚᱨᱚᱢ ᱠᱳᱰ ᱧᱟᱢ ᱠᱷᱟᱹᱛᱤᱨ? ᱥᱟᱱᱛᱟᱞᱤ ᱨᱟᱡᱽ ᱯᱟᱹᱨᱥᱤ ᱠᱷᱟᱹᱛᱤᱨ, ᱫᱤᱞᱞᱤ ᱧᱮᱧᱮᱞ ᱠᱷᱟᱹᱛᱤᱨ᱾ ᱵᱟᱹᱭᱨᱤ ᱠᱚ ᱴᱷᱤᱠᱟᱹ ᱠᱚᱢ, ᱜᱟᱦᱟ ᱛᱮᱠᱚ ᱩᱨᱩᱢ ᱠᱚᱢ, ᱜᱟᱦᱟ ᱛᱮᱠᱚ ᱩᱨᱩᱢ ᱠᱚᱢ᱾ ᱟᱵᱚ ᱞᱟᱹᱜᱤᱫ ᱡᱟᱦᱟᱸᱭ ᱠᱟᱹᱢᱤ, ᱩᱱᱤ ᱫᱚ ᱠᱟᱱᱟ ᱟᱥᱟ᱾ ᱟᱵᱚ ᱞᱟᱹᱜᱤᱫ ᱡᱟᱦᱟᱸᱭ ᱠᱟᱹᱢᱤ, ᱩᱱᱤ ᱫᱚ ᱠᱟᱱᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱥᱟᱨᱱᱟ ᱫᱷᱚᱨᱚᱢ ᱠᱳᱰ ᱧᱟᱢ ᱠᱷᱟᱹᱛᱤᱨ᱾ ᱥᱟᱱᱛᱟᱞᱤ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱛᱮ ᱫᱤᱞᱞᱤ ᱫᱚ ᱛᱤᱥᱚᱜ ᱵᱚᱱ ᱪᱟᱞᱟᱜᱼᱟ? 30 ᱮᱯᱨᱤᱞ 2022, 30 ᱡᱩᱱ 2022, 30 ᱮᱯᱨᱤᱞ 2025, 30 ᱡᱩᱞᱟᱭ 2022᱾ 30 ᱮᱯᱨᱤᱞ ᱨᱮᱫᱚ ᱨᱟᱸᱪᱤ ᱪᱚᱞᱚ, 30 ᱡᱩᱱ ᱨᱮᱫᱚ ᱫᱤᱞᱞᱤ ᱪᱚᱞᱚ, 30 ᱮᱯᱨᱤᱞ ᱨᱮᱫᱚ ᱨᱟᱸᱪᱤ ᱪᱚᱞᱚ, 30 ᱡᱩᱱ ᱨᱮᱫᱚ ᱫᱤᱞᱞᱤ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ 30 ᱡᱩᱱ 2022᱾ ᱢᱟᱨᱮ ᱩᱭᱦᱟᱹᱨ ᱢᱟᱨᱮ ᱰᱟᱦᱟᱨ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱟᱯᱱᱟᱨ ᱦᱩᱭᱩᱜᱼᱟ᱾ ᱱᱚᱣᱟ ᱠᱟᱛᱷᱟ ᱫᱚ ᱚᱠᱚᱭᱮ ᱢᱮᱱ ᱦᱚᱪᱚ ᱟᱠᱟᱫᱟ? ᱨᱚᱵᱤᱞᱟᱞ ᱴᱩᱰᱩ, ᱥᱟᱞᱠᱷᱟᱱ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱚᱠᱚᱭ ᱦᱚᱸ ᱵᱟᱝ᱾ ᱵᱟᱹᱭᱨᱤ ᱠᱚ ᱴᱷᱤᱠᱟᱹ ᱠᱚᱢ, ᱜᱟᱦᱟ ᱛᱮᱠᱚ ᱩᱨᱩᱢ ᱠᱚᱢ, ᱜᱟᱦᱟ ᱛᱮᱠᱚ ᱩᱨᱩᱢ ᱠᱚᱢ᱾ ᱟᱵᱚ ᱞᱟᱹᱜᱤᱫ ᱡᱟᱦᱟᱸᱭ ᱠᱟᱹᱢᱤ, ᱩᱱᱤ ᱫᱚ ᱠᱟᱱᱟ ᱟᱥᱟ᱾ ᱟᱵᱚ ᱞᱟᱹᱜᱤᱫ ᱡᱟᱦᱟᱸᱭ ᱠᱟᱹᱢᱤ, ᱩᱱᱤ ᱫᱚ ᱠᱟᱱᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱥᱟᱞᱠᱷᱟᱱ ᱢᱩᱨᱢᱩᱭ ᱢᱮᱱ ᱦᱚᱪᱚ ᱟᱠᱟᱫᱟ᱾ ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ, ᱱᱚᱣᱟ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ ᱟᱨ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ, ᱡᱟᱛᱮ ᱥᱟᱱᱟᱢ ᱦᱚᱲ ᱠᱚ ᱵᱟᱲᱟᱭ ᱧᱟᱢ ᱫᱟᱲᱮᱭᱟᱜ ᱢᱟ ᱨᱟᱸᱪᱤ ᱟᱨ ᱫᱤᱞᱞᱤ ᱪᱟᱞᱟᱜ ᱠᱟᱛᱷᱟ᱾ ᱡᱚᱦᱟᱨ᱾ ᱢᱟᱹᱱ ᱥᱟᱞᱠᱷᱟᱱ ᱢᱩᱨᱢᱩ ᱡᱟᱦᱮᱨ ᱜᱟᱲ ᱨᱮ ᱦᱟᱺᱰᱤ ᱵᱟᱝ ᱪᱚᱰᱚᱨ ᱠᱟᱛᱮ ᱪᱮᱫ ᱪᱚᱰᱚᱨᱮ ᱢᱮᱱ ᱦᱚᱪᱚ ᱟᱠᱟᱫᱟ? ᱵᱟᱥᱠᱮ ᱫᱟᱜ, ᱛᱟᱝ ᱦᱟᱺᱰᱤ, ᱵᱮᱨᱮᱞ ᱫᱟᱜ, ᱚᱠᱟ ᱦᱚᱸ ᱵᱟᱝᱟ᱾ ᱫᱮᱞᱟ ᱯᱟᱸᱡᱟᱭᱟᱵᱚᱱ ᱱᱟᱣᱟ ᱱᱟᱣᱟ ᱰᱟᱦᱟᱨ, ᱫᱮᱞᱟ ᱵᱮᱱᱟᱣᱟᱵᱚᱱ ᱥᱮᱸᱜᱮᱞ ᱯᱚᱨᱤᱵᱟᱨ ᱜᱚ᱾ ᱥᱟᱦᱟ ᱥᱟᱺᱜᱤᱧ ᱵᱚᱱ ᱦᱤᱥᱟᱹ ᱥᱩᱦᱩᱭᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱵᱮᱨᱮᱞ ᱫᱟᱜ ᱪᱚᱰᱚᱨᱮ ᱢᱮᱱ ᱦᱚᱪᱚ ᱟᱠᱟᱫᱟ᱾ ᱢᱟᱹᱱ ᱥᱟᱞᱠᱷᱟᱱ ᱢᱩᱨᱢᱩ ᱦᱟᱺᱰᱤ ᱵᱟᱝᱛᱮ ᱪᱮᱫ ᱛᱮ ᱵᱟᱯᱞᱟᱜ ᱮ ᱢᱮᱱ ᱦᱚᱪᱚ ᱟᱠᱟᱫᱟ? ᱮᱠᱷᱮᱱᱟᱜ ᱛᱮ, ᱦᱟᱺᱰᱤ ᱴᱩᱠᱩᱡ ᱛᱮ, ᱥᱚᱞᱚᱝ ᱥᱟᱠᱚᱢ ᱛᱮ, ᱵᱮᱨᱮᱞ ᱫᱟᱜ ᱛᱮ᱾ ᱥᱩᱭᱟᱹ ᱢᱮᱱᱟᱜ ᱢᱟᱨᱮ ᱰᱟᱦᱟᱨ ᱨᱮ, ᱨᱩᱢᱚ ᱵᱩᱞᱩ ᱢᱮᱱᱟᱜ ᱢᱟᱨᱮ ᱰᱟᱦᱟᱨ ᱨᱮ, ᱰᱟᱸᱰᱚᱢ ᱵᱟᱨᱚᱱ ᱢᱮᱱᱟᱜ ᱢᱟᱨᱮ ᱰᱟᱦᱟᱨ ᱨᱮ, ᱰᱟᱹᱦᱟᱹᱱ ᱯᱟᱸᱡᱟ ᱢᱮᱱᱟᱜ ᱢᱟᱨᱮ ᱰᱟᱦᱟᱨ᱾ ᱱᱚᱣᱟ ᱨᱮᱱᱟᱜ ᱞᱟᱹᱞᱟᱹᱭ ᱫᱚ ᱦᱩᱭᱩᱜ ᱠᱟᱱᱟ, ᱵᱮᱨᱮᱞ ᱫᱟᱜ ᱛᱮ ᱢᱮᱱ ᱦᱚᱪᱚ ᱟᱠᱟᱫᱟ᱾ ASA ᱨᱮᱭᱟᱜ ᱯᱩᱨᱟᱹ ᱧᱩᱛᱩᱢ ᱫᱚ ᱪᱮᱫ? ᱟᱹᱫᱤᱵᱟᱹᱥᱤ ᱥᱮᱸᱜᱮᱞ ᱚᱵᱷᱤᱡᱟᱱ, ᱟᱹᱫᱤᱵᱟᱹᱥᱤ ᱥᱚᱢᱟᱡᱽ ᱚᱵᱷᱤᱡᱟᱱ, ᱟᱢᱟᱜ ᱥᱚᱝᱵᱤᱫᱷᱟᱱ ᱟᱢ, ᱚᱠᱟ ᱦᱚᱸ ᱵᱟᱝᱟ᱾ ᱡᱟᱦᱮᱨ ᱛᱟᱞᱟ ᱨᱮ ᱵᱚ ᱛᱷᱟᱯᱚᱱ ᱠᱤᱱᱟ, ᱥᱤᱵᱟᱹ ᱥᱟᱹᱜᱩᱱ ᱠᱤᱱᱟ ᱵᱚ ᱥᱟᱱᱟᱢ ᱠᱚᱛᱮ᱾ ᱡᱟᱦᱮᱨ ᱛᱟᱞᱟ ᱨᱮ ᱵᱚ ᱛᱷᱟᱯᱚᱱ ᱠᱤᱱᱟ, ᱥᱟᱹᱦᱟᱹᱞ ᱰᱤᱦᱟ ᱟᱹᱛᱩ ᱞᱮᱠᱟ ᱥᱟᱱᱟᱢ ᱠᱚᱛᱮ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱥᱟᱞᱠᱷᱟᱱ ᱢᱩᱨᱢᱩ ᱫᱚ ᱚᱠᱟ ᱢᱟᱦᱟ ᱨᱮ ᱥᱚᱯᱛᱟᱦᱚ ᱨᱮ ᱟᱹᱛᱩ ᱫᱩᱲᱩᱵ ᱮ ᱢᱮᱱ ᱦᱚᱪᱚ ᱟᱠᱟᱫᱟ? ᱚᱛᱮ ᱢᱟᱦᱟ ᱨᱮ, ᱧᱩᱦᱩᱢ ᱢᱟᱦᱟ ᱨᱮ, ᱥᱤᱸᱜᱮ ᱢᱟᱦᱟ ᱨᱮ, ᱵᱟᱞᱮ ᱢᱟᱦᱟ ᱨᱮ᱾ ᱟᱹᱭᱩᱨᱤᱭᱟᱹ ᱢᱮᱱᱟᱭ ᱥᱟᱞᱠᱷᱟᱱ ᱢᱩᱨᱢᱩ, ᱥᱟᱶᱨᱮ ᱢᱮᱱᱟᱭ ᱥᱩᱢᱤᱛᱨᱟ ᱢᱩᱨᱢᱩ, ᱢᱩᱞᱩ ᱪᱟᱸᱫᱚ ᱞᱮᱠᱟ, ᱡᱤᱣᱤᱫ ᱵᱚᱸᱜᱟ ᱞᱮᱠᱟ, ᱢᱟᱨᱟᱝ ᱵᱩᱨᱩ ᱞᱮᱠᱟ, ᱡᱟᱦᱮᱨ ᱟᱭᱳ ᱞᱮᱠᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱥᱤᱸᱜᱮ ᱢᱟᱦᱟ ᱨᱮ ᱥᱚᱯᱛᱟᱦᱚ ᱫᱩᱲᱩᱵ ᱮ ᱢᱮᱱ ᱦᱚᱪᱚ ᱟᱠᱟᱫᱟ᱾ AISEC ᱨᱤᱱᱤᱡ ᱪᱮᱭᱟᱨᱢᱮᱱ ᱫᱚ ᱚᱠᱚᱭ ᱠᱟᱱᱟᱭ? ᱢᱟᱹᱡᱷᱤ᱾ ᱢᱟᱹᱡᱷᱤᱨᱟᱢ ᱥᱚᱨᱮᱱ, ᱵᱟᱵᱩᱞᱟᱞ ᱢᱩᱨᱢᱩ, ᱥᱟᱞᱠᱷᱟᱱ ᱢᱩᱨᱢᱩ, ᱚᱠᱟ ᱦᱚᱸ ᱵᱟᱝᱟ᱾ ᱡᱟᱦᱮᱨ ᱛᱟᱞᱟ ᱨᱮᱵᱚ ᱛᱷᱟᱯᱚᱱ ᱠᱤᱱᱟ, ᱥᱤᱵᱟᱹ ᱥᱟᱹᱜᱩᱱ ᱠᱤᱱᱟ ᱵᱚ ᱥᱟᱱᱟᱢ ᱠᱚᱛᱮ᱾ ᱡᱟᱦᱮᱨ ᱛᱟᱞᱟ ᱨᱮᱵᱚ ᱛᱷᱟᱯᱚᱱ ᱠᱤᱱᱟ, ᱥᱟᱹᱞᱰᱤᱦᱟ ᱟᱹᱛᱩ ᱞᱮᱠᱟ ᱥᱟᱱᱟᱢ ᱠᱚ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱢᱟᱹᱱ ᱥᱟᱞᱠᱷᱟᱱ ᱢᱩᱨᱢᱩ᱾ AISEC ᱨᱮᱭᱟᱜ ᱯᱩᱨᱟᱹ ᱧᱩᱛᱩᱢ ᱫᱚ ᱪᱮᱫ? All Instruction Sargent Educated School, All Information Science Education Committee, All India Santali Education Council, ᱥᱮ ᱱᱚ? ᱵᱟᱹᱭᱨᱤ ᱠᱚ ᱴᱷᱤᱠᱟᱹ ᱠᱚᱢ, ᱜᱟᱦᱟᱛᱮ ᱠᱚ ᱩᱨᱩᱢ ᱠᱚᱢ, ᱜᱟᱦᱟᱛᱮ ᱠᱚ ᱩᱨᱩᱢ ᱠᱚᱢ᱾ ᱟᱵᱚ ᱞᱟᱹᱜᱤᱫ ᱡᱟᱦᱟᱸᱭ ᱠᱟᱹᱢᱤ, ᱩᱱᱤ ᱫᱚ ᱠᱟᱱ ᱟᱥᱟ᱾ ᱟᱵᱚ ᱞᱟᱹᱜᱤᱫ ᱡᱟᱦᱟᱸᱭ ᱠᱟᱹᱢᱤ, ᱩᱱᱤ ᱫᱚ ᱠᱟᱱ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ All India Santali Education Council᱾